ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ ᱛᱮᱦᱮᱧᱟᱜ ᱠᱷᱚᱵᱚᱨ᱾ ᱱᱤᱛᱚᱜ ᱫᱚᱵᱚᱱ ᱟᱸᱡᱚᱢ ᱜᱚᱫ ᱞᱟᱹᱜᱤᱫ ᱫᱤᱥᱚᱢ ᱯᱟᱨᱜᱟᱱᱟ ᱨᱚᱵᱤᱱ ᱴᱩᱰᱩᱣᱟᱜ ᱫᱟᱢᱟᱱ ᱠᱟᱛᱷᱟ ᱠᱚ᱾ ᱯᱟᱨᱜᱟᱱᱟ ᱢᱚᱦᱚᱞ ᱨᱤᱱᱤᱡ ᱫᱤᱥᱚᱢ ᱯᱟᱨᱜᱟᱱᱟ ᱢᱟᱱᱚᱛᱟᱱ ᱨᱚᱵᱤᱱ ᱴᱩᱰᱩ ᱜᱚᱢᱠᱮ ᱟᱭᱟᱜ ᱫᱟᱢᱟᱱ ᱠᱟᱛᱷᱟ, ᱱᱚᱣᱟ ᱜᱮ ᱢᱩᱪᱟᱹᱫ ᱠᱟᱛᱷᱟ ᱮᱵᱚᱝ ᱱᱚᱣᱟ ᱜᱮ ᱩᱱᱤᱭᱟᱜ ᱢᱚᱪᱟ ᱛᱮᱵᱚᱱ ᱟᱸᱡᱚᱢᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱤᱥ ᱥᱮ ᱦᱩᱫᱤᱥ ᱫᱚ ᱪᱮᱫ ᱠᱟᱱᱟ ᱮᱵᱚᱝ ᱟᱵᱚ ᱪᱮᱫ ᱞᱮᱠᱟ ᱵᱚᱱ ᱠᱟᱹᱢᱤᱭᱟ, ᱟᱭᱟᱜ ᱡᱟᱦᱟᱸ ᱠᱩᱢᱩᱴ ᱢᱮᱱᱟᱜᱼᱟ, ᱪᱮᱫ ᱞᱮᱠᱟ ᱠᱚ ᱪᱤᱱᱛᱟᱹ ᱵᱷᱟᱵᱽᱱᱟᱭᱮᱫᱟ, ᱟᱵᱚ ᱥᱟᱢᱟᱝ ᱨᱮ ᱞᱟᱹᱭ ᱟᱵᱚᱱᱟᱭ, ᱟᱸᱡᱚᱢ ᱟᱵᱚᱱᱟᱭ, ᱥᱮ ᱥᱚᱨᱠᱟᱨ ᱥᱟᱶ ᱪᱮᱫ ᱞᱮᱠᱟ ᱵᱚᱱ ᱛᱟᱦᱮᱱᱟ᱾ ᱢᱟ ᱮᱱᱠᱷᱟᱱ ᱱᱤᱛᱚᱜ ᱫᱚ ᱫᱤᱥᱚᱢ ᱯᱟᱨᱜᱟᱱᱟ ᱢᱟᱱᱚᱛᱟᱱ ᱨᱚᱵᱤᱱ ᱴᱩᱰᱩ ᱜᱚᱢᱠᱮ᱾ ᱡᱚᱦᱟᱨ᱾ ᱛᱮᱦᱮᱧ ᱫᱚ ᱵᱟᱸᱠᱩᱲᱟ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱩᱢᱩᱴ ᱠᱷᱚᱱ ᱡᱟᱦᱟᱸ ᱦᱮᱞᱢᱮᱞ ᱥᱟᱯᱲᱟᱣ ᱠᱟᱱᱟ, ᱱᱚᱣᱟ ᱦᱮᱞᱢᱮᱞ ᱨᱮ ᱢᱟᱲᱟᱝ ᱛᱮ ᱟᱵᱚᱣᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸᱭ ᱥᱤᱨᱡᱚᱱ ᱞᱮᱫ ᱥᱟᱶᱛᱟ ᱥᱤᱧ ᱪᱟᱸᱫᱳ ᱵᱚᱸᱜᱟ ᱛᱟᱞᱟ ᱟᱠᱟᱱ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢᱟᱜ ᱡᱟᱸᱜᱟ ᱯᱚᱨᱟᱭᱱᱤ ᱨᱮ ᱜᱚᱰ ᱡᱚᱦᱟᱨ ᱤᱧ ᱪᱟᱞᱟᱭ ᱠᱟᱱᱟ᱾ ᱚᱱᱟ ᱥᱟᱶᱛᱮ ᱵᱟᱸᱠᱩᱲᱟ ᱡᱮᱞᱟ ᱨᱮᱱ ᱯᱟᱨᱜᱟᱱᱟ ᱵᱟᱵᱟ ᱠᱟᱞᱤᱯᱚᱫᱚ ᱢᱩᱨᱢᱩ ᱥᱟᱶᱛᱮ ᱯᱚᱱᱚᱛ ᱠᱩᱢᱩᱴ ᱨᱮᱱ ᱥᱟᱱᱟᱢ ᱠᱚ ᱚᱥᱟᱢᱵᱷᱮᱲ ᱥᱟᱨᱦᱟᱣ ᱤᱧ ᱪᱟᱞ ᱟᱠᱚ ᱠᱟᱱᱟ ᱱᱚᱣᱟ ᱠᱟᱹᱢᱤ ᱦᱚᱨᱟ ᱥᱟᱹᱛ ᱥᱟᱯᱲᱟᱣ ᱞᱟᱹᱜᱤᱫ ᱛᱮ᱾ ᱛᱮᱦᱮᱧᱟᱜ ᱱᱚᱣᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱥᱮ ᱥᱮᱴᱮᱨ ᱢᱮᱱᱟᱜ ᱟᱠᱟᱫ ᱠᱚᱜᱮᱭᱟ ᱱᱚᱣᱟ ᱵᱟᱸᱠᱩᱲᱟ ᱞᱳᱠᱥᱚᱵᱷᱟ ᱠᱮᱱᱫᱨᱚ ᱨᱮᱱ ᱢᱟᱱᱚᱛᱟᱱ ᱥᱟᱝᱥᱚᱫ ᱥᱨᱤ ᱚᱨᱩᱯ ᱪᱚᱠᱨᱚᱵᱚᱨᱛᱤ ᱜᱚᱢᱠᱮ, ᱱᱩᱭ ᱫᱚ ᱵᱟᱹᱲᱛᱤ ᱠᱟᱭᱛᱮ ᱟᱵᱚ ᱴᱷᱮᱱ ᱢᱤᱫᱴᱟᱝ ᱜᱚᱨᱚᱵᱟᱱᱟᱜ ᱴᱷᱟᱶ ᱮ ᱦᱟᱢᱮᱴ ᱟᱠᱟᱫ, ᱚᱱᱟ ᱫᱚ ᱟᱯᱮ ᱯᱮ ᱵᱟᱲᱟᱭ ᱛᱟᱵᱚᱱᱟ᱾ ᱡᱟᱦᱟᱸ ᱤᱭᱩᱱᱤᱵᱷᱟᱨᱥᱤᱴᱤ ᱠᱚᱨᱮ ᱥᱟᱱᱛᱟᱲᱤ ᱞᱮᱝᱜᱩᱭᱮᱡᱽ ᱪᱟᱞᱟᱜ ᱠᱟᱱᱟ, ᱚᱱᱠᱟᱱᱟᱜ ᱢᱤᱫᱴᱟᱝ ᱤᱭᱩᱱᱤᱵᱷᱟᱨᱥᱤᱴᱤ ᱜᱮ ᱠᱟᱱᱟ ᱱᱤᱭᱟᱹ ᱵᱟᱸᱠᱩᱲᱟ ᱤᱭᱩᱱᱤᱵᱷᱟᱨᱥᱤᱴᱤ᱾ ᱟᱨ ᱚᱱᱟ ᱵᱟᱸᱠᱩᱲᱟ ᱤᱭᱩᱱᱤᱵᱷᱟᱨᱥᱤᱴᱤ ᱛᱮᱭᱟᱨᱚᱜ ᱢᱟ, ᱚᱱᱟ ᱞᱟᱹᱜᱤᱫ ᱛᱮ ᱡᱟᱭᱜᱟ ᱦᱚᱸᱭ ᱮᱢ ᱟᱠᱟᱫᱟ ᱱᱩᱭ ᱥᱨᱤ ᱚᱨᱩᱯ ᱪᱚᱠᱨᱚᱵᱚᱨᱛᱤ ᱜᱚᱢᱠᱮ᱾ ᱚᱱᱟ ᱠᱷᱟᱹᱛᱤᱨ ᱛᱮ ᱟᱵᱚ ᱯᱟᱦᱴᱟ ᱠᱷᱚᱱ ᱛᱮ ᱩᱱᱤ ᱦᱚᱸ ᱚᱥᱟᱢᱵᱷᱮᱲ ᱥᱟᱨᱦᱟᱣ᱾ ᱥᱮᱴᱮᱨ ᱢᱮᱱᱟᱜ ᱟᱠᱟᱫ ᱛᱟᱵᱚᱱᱟ ᱚᱱᱚᱞᱤᱭᱟᱹ, ᱚᱠᱟᱴᱟᱜ ᱛᱮᱵᱚᱱ ᱞᱟᱹᱭᱟ, ᱠᱚᱵᱤ, ᱥᱟᱦᱤᱛᱭᱤᱠ, ᱱᱟᱴ্যকার, গীতিকার, সুরকার, ᱥᱮᱨᱮᱧ ᱨᱩᱥᱤᱠᱟ, ᱯᱚᱫᱽᱢᱚᱥᱨᱤ ᱟᱨ ᱵᱚᱝᱜᱚ ᱵᱤᱵᱷᱩᱥᱚᱱ, ᱱᱚᱝᱠᱟᱱᱟᱜ ᱫᱟᱢᱟᱱ ᱫᱟᱢᱟᱱ ᱩᱯᱨᱩᱢ ᱛᱮ ᱩᱯᱨᱩᱢ ᱟᱠᱟᱱ, ᱟᱭᱟᱜ ᱢᱟᱨᱥᱟᱞ ᱛᱮᱭ ᱟᱨᱥᱟᱞ ᱟᱠᱟᱱ ᱡᱷᱟᱲᱜᱨᱟᱢ ᱨᱮᱱ ᱥᱟᱱᱟᱢ ᱦᱚᱲ ᱠᱚᱭᱤᱡ, ᱞᱟᱹᱭ ᱫᱚ ᱦᱚᱲ ᱫᱤᱠᱩ ᱥᱟᱱᱟᱢ ᱠᱚᱭᱤᱡ ᱮᱠᱫᱚᱢ ᱟᱹᱰᱤ ᱠᱩᱥᱤ ᱨᱤᱱᱤᱡ ᱢᱟᱹᱱᱢᱤ, ᱢᱟᱱᱚᱛᱟᱱ ᱠᱷᱮᱨᱣᱟᱞ ᱥᱚᱨᱮᱱ ᱜᱚᱢᱠᱮ, ᱡᱟᱦᱟᱸᱭᱟᱜ ᱟᱥᱚᱞ ᱧᱩᱛᱩᱢ ᱛᱟᱭ ᱫᱚ ᱠᱟᱞᱤᱯᱚᱫᱚ ᱥᱚᱨᱮᱱ, ᱩᱱᱤ ᱦᱚᱸ ᱱᱚᱰᱮ ᱥᱮᱴᱮᱨ ᱢᱮᱱᱟᱜ ᱟᱠᱟᱫᱮᱭᱟ᱾ ᱩᱱᱤ ᱦᱚᱸ ᱥᱟᱶᱛᱟ ᱟᱹᱨᱤ ᱦᱩᱞ ᱡᱚᱦᱟᱨ ᱟᱨ ᱚᱥᱟᱢᱵᱷᱮᱲ ᱥᱟᱨᱦᱟᱣ ᱪᱟᱞᱟᱭ ᱠᱟᱱ ᱛᱟᱵᱚᱱᱟ᱾ ᱥᱮᱴᱮᱨ ᱢᱮᱱᱟᱜ ᱟᱠᱟᱫ ᱛᱟᱵᱚᱱᱟ ᱰᱚᱠᱴᱚᱨ ᱢᱚᱝᱜᱚᱞ ᱥᱚᱨᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱜᱚᱰᱮᱛ ᱵᱟᱵᱟ᱾ ᱥᱮᱴᱮᱨ ᱢᱮᱱᱟᱭ ᱛᱟᱵᱚᱱᱟ ᱧᱩᱛᱩᱢᱟᱱ ᱚᱱᱚᱞᱤᱭᱟᱹ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱳᱞᱠᱟᱛᱟ ᱱᱟᱜᱟᱨ ᱨᱮᱱ ᱯᱟᱨᱟᱱᱤᱠ ᱵᱟᱵᱟ, ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱡᱷᱟᱲᱜᱨᱟᱢ, ᱚᱸᱰᱮᱱᱤᱡ ᱯᱷᱟᱭᱱᱟᱱᱥ ᱚᱯᱷᱤᱥᱟᱨ, ᱥᱟᱶᱛᱟ ᱥᱟᱶ ᱡᱚᱯᱲᱟᱣ ᱢᱮᱱᱟᱜ ᱟᱠᱟᱫᱮ ᱥᱟᱨᱟ ᱜᱷᱟᱹᱲᱤᱡ, ᱩᱱᱤ ᱢᱟᱱᱚᱛᱟᱱ ᱫᱩᱨᱜᱟᱫᱮᱥ ᱥᱚᱨᱮᱱ ᱜᱚᱢᱠᱮ᱾ ᱱᱤᱛ ᱜᱮ ᱥᱮᱴᱮᱨ ᱮᱱᱟ, ᱨᱟᱹᱥᱠᱟᱹ ᱛᱤᱧ ᱵᱩᱡᱷᱟᱹᱣ ᱠᱮᱜᱼᱟ, ᱠᱳᱞᱠᱟᱛᱟ ᱦᱟᱭᱠᱳᱨᱴ ᱨᱮᱱ ᱢᱟᱱᱚᱛᱟᱱ ᱮᱰᱵᱷᱳᱠᱮᱴ ᱯᱨᱚᱫᱤᱯ ᱥᱚᱨᱮᱱ ᱜᱚᱢᱠᱮ ᱱᱚᱰᱮ ᱥᱮᱴᱮᱨ ᱟᱠᱟᱱᱟᱭ, ᱥᱟᱨᱦᱟᱣ ᱤᱧ ᱪᱟᱞᱟᱭ ᱠᱟᱱᱟ᱾ ᱵᱟᱸᱠᱩᱲᱟ ᱥᱚᱢᱢᱮᱞᱚᱱᱤ ᱠᱚᱞᱮᱡᱽ ᱨᱮᱱ ᱮᱥᱤᱥᱴᱮᱱᱴ ᱯᱨᱚᱯᱷᱮᱥᱚᱨ ᱢᱟᱱᱚᱛᱟᱱ ᱦᱚᱨᱤᱯᱚᱫᱚ ᱦᱮᱢᱵᱨᱚᱢ, ᱩᱱᱤ ᱦᱚᱸ ᱱᱚᱰᱮ ᱥᱮᱴᱮᱨ ᱢᱮᱱᱟᱜ ᱟᱠᱟᱫ ᱛᱟᱵᱚᱱᱟ, ᱩᱱᱤ ᱦᱚᱸ ᱥᱟᱨᱦᱟᱣ ᱤᱧ ᱪᱟᱞᱟᱭ ᱠᱟᱱ ᱛᱟᱵᱚᱱᱟ᱾ ᱥᱮᱴᱮᱨ ᱢᱮᱱᱟᱜ ᱛᱟᱵᱚᱱᱟ ᱯᱚᱨᱤᱛᱳᱥ ᱠᱤᱥᱠᱩ, ᱥᱚᱦᱚᱠᱟᱨᱤ ᱥᱚᱵᱷᱟᱫᱷᱤᱯᱚᱛᱤ ᱵᱟᱸᱠᱩᱲᱟ ᱡᱮᱞᱟ ᱯᱚᱨᱤᱥᱚᱫ, ᱩᱱᱤ ᱦᱚᱸ ᱥᱟᱨᱦᱟᱣ ᱤᱧ ᱪᱟᱞᱟᱭ ᱠᱟᱱ ᱛᱟᱵᱚᱱᱟ᱾ ᱥᱮᱴᱮᱨ ᱢᱮᱱᱟᱜ ᱟᱠᱟᱫ ᱛᱟᱵᱚᱱᱟ ᱱᱚᱣᱟ ᱯᱚᱱᱚᱛ ᱨᱮᱱ ᱯᱚᱱᱚᱛ ᱯᱟᱨᱜᱟᱱᱟ ᱵᱟᱵᱟ ᱢᱟᱱᱚᱛᱟᱱ ᱵᱤᱡᱚᱭ ᱪᱚᱱᱫᱨᱚ ᱥᱚᱨᱮᱱ, ᱯᱚᱱᱚᱛ ᱨᱮᱱ ᱯᱚᱱᱚᱛ ᱯᱟᱨᱟᱱᱤᱠ ᱵᱟᱵᱟ ᱢᱟᱱᱚᱛᱟᱱ ᱛᱟᱨᱟᱯᱚᱫᱚ ᱛᱟᱨᱟᱯᱚᱫᱚ ᱢᱩᱨᱢᱩ, ᱯᱚᱪᱷᱤᱢ ᱵᱟᱝᱞᱟ ᱯᱚᱱᱚᱛ ᱨᱮᱱ ᱯᱚᱱᱚᱛ ᱜᱚᱰᱮᱛ ᱵᱟᱵᱟ ᱢᱟᱱᱚᱛᱟᱱ ᱨᱚᱵᱤᱱᱟᱛᱷ ᱢᱟᱱᱰᱤ, ᱯᱚᱱᱚᱛ ᱡᱚᱜᱚ ᱯᱟᱨᱜᱟᱱᱟ ᱵᱟᱵᱟ ᱡᱚᱜᱚᱱᱱᱟᱛᱷ ᱴᱩᱰᱩ ᱜᱚᱢᱠᱮ, ᱥᱟᱶᱛᱮ ᱥᱩᱠᱫᱮᱵ ᱢᱩᱨᱢᱩ, ᱧᱩᱛᱩᱢᱟᱱ ᱚᱱᱚᱞᱤᱭᱟᱹ, ᱯᱚᱪᱷᱤᱢ ᱵᱚᱝᱜᱚ ᱯᱚᱱᱚᱛ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥ ᱦᱩᱫᱤᱥ ᱪᱟᱪᱟᱞᱤᱡ ᱥᱮ ᱥᱩᱥᱟᱹᱨᱤᱭᱟᱹ, ᱱᱩᱭ ᱦᱚᱸ ᱟᱵᱚ ᱯᱟᱦᱴᱟ ᱠᱷᱚᱱ ᱛᱮ ᱚᱥᱟᱢᱵᱷᱮᱲ ᱥᱟᱨᱦᱟᱣ ᱤᱧ ᱪᱟᱞᱟᱭ ᱠᱟᱱ ᱛᱟᱵᱚᱱᱟ᱾ ᱥᱟᱨᱦᱟᱣ ᱤᱧ ᱪᱟᱞᱟᱭ ᱠᱟᱱ ᱛᱟᱵᱚᱱᱟ ᱱᱚᱰᱮ ᱠᱚ ᱥᱮᱴᱮᱨ ᱞᱮᱱ ᱯᱚᱪᱷᱤᱢ ᱵᱟᱝᱞᱟ ᱥᱚᱨᱠᱟᱨ ᱨᱮᱱ ᱢᱟᱱᱚᱛᱟᱱᱤ ᱢᱚᱱᱛᱨᱤ ᱡᱳᱛᱥᱱᱟ ᱢᱟᱱᱰᱤ, ᱛᱟᱦᱮᱸ ᱠᱟᱱ ᱛᱟᱵᱚᱱᱟᱭ ᱨᱟᱭᱯᱩᱨ ᱵᱤᱫᱷᱟᱱ ᱥᱚᱵᱷᱟ ᱨᱮᱱ ᱢᱟᱱᱚᱛᱟᱱ ᱵᱤᱫᱷᱟᱭᱚᱠ ᱥᱮ MLA Mrityunjay Murmu ᱜᱚᱢᱠᱮ, ᱛᱟᱦᱮᱸ ᱠᱟᱱᱟᱭ ᱛᱟᱞᱰᱟᱝᱨᱟ ᱨᱮᱱ MLA ᱢᱟᱱᱚᱛᱟᱱ ᱯᱷᱟᱞᱜᱩᱱᱤ ᱥᱤᱝ ᱵᱟᱵᱩ, ᱛᱟᱦᱮᱸ ᱠᱟᱱᱟᱭ ᱱᱚᱰᱮᱱ ᱪᱮᱭᱟᱨᱯᱟᱨᱥᱚᱱ ᱵᱟᱸᱠᱩᱲᱟ ᱢᱤᱭᱩᱱᱤᱥᱤᱯᱟᱞᱤᱴᱤ ᱨᱮᱱ, ᱟᱨ ᱚᱱᱟ ᱥᱟᱶᱛᱮ ᱱᱚᱰᱮ ᱥᱮᱴᱮᱨ ᱢᱮᱱᱟᱜ ᱟᱠᱟᱫ ᱛᱟᱵᱚᱱᱟ ᱫᱤᱥᱚᱢ ᱯᱟᱨᱜᱟᱱᱟ ᱵᱟᱵᱟ ᱥᱟᱶᱛᱮ ᱩᱢᱩᱞ ᱞᱮᱠᱟ ᱡᱚᱯᱲᱟᱣ ᱮ ᱛᱟᱦᱮᱸ ᱠᱟᱱ ᱱᱤᱛᱚᱜ ᱟᱵᱚ ᱴᱷᱮᱱ ᱯᱩᱨᱩᱫᱷᱩᱞ ᱯᱟᱨᱜᱟᱱᱟ ᱵᱟᱵᱟ ᱠᱟᱱᱟᱭ ᱢᱟᱱᱚᱛᱟᱱ ᱛᱚᱱ ᱠᱨᱤᱥᱱᱚ ᱢᱩᱨᱢᱩ, ᱩᱱᱤ ᱦᱚᱸ ᱡᱟᱸᱜᱟ ᱯᱚᱨᱟᱭᱱᱤ ᱨᱮ ᱡᱚᱦᱟᱨ ᱤᱧ ᱪᱟᱞᱟᱭ ᱠᱟᱱ ᱛᱟᱵᱚᱱᱟ᱾ ᱥᱟᱶᱛᱮ ᱱᱚᱰᱮ ᱥᱮᱴᱮᱨ ᱢᱮᱱᱟᱜ ᱟᱠᱟᱫ ᱠᱚ ᱛᱟᱵᱚᱱᱟ ᱟᱵᱚᱨᱮᱱ ᱡᱮᱞᱟ ᱨᱮᱱ ᱡᱮᱞᱟ ᱯᱟᱨᱜᱟᱱᱟ ᱵᱟᱵᱟ ᱠᱚ, ᱞᱟᱹᱭ ᱫᱚ ᱵᱟᱝ ᱦᱟᱹᱴᱤᱧ, ᱢᱮᱫᱤᱱᱯᱩᱨ ᱡᱮᱞᱟ ᱨᱮᱱ ᱡᱮᱞᱟ ᱯᱟᱨᱜᱟᱱᱟ ᱢᱟᱱᱚᱛᱟᱱ ᱨᱚᱜᱷᱩᱱᱟᱛᱷ ᱦᱮᱢᱵᱨᱚᱢ ᱜᱚᱢᱠᱮ ᱢᱮᱱᱟᱭᱟ, ᱵᱤᱨᱵᱷᱩᱢ ᱡᱮᱞᱟ ᱯᱟᱨᱜᱟᱱᱟ ᱵᱟᱵᱟ ᱢᱟᱱᱚᱛᱟᱱ ᱠᱷᱳᱠᱟ ᱥᱚᱨᱮᱱ ᱱᱚᱰᱮ ᱢᱮᱱᱟᱜ ᱟᱠᱟᱫᱮᱭᱟ, ᱯᱚᱥᱪᱤᱢ ᱵᱚᱨᱫᱷᱚᱢᱟᱱ ᱡᱮᱞᱟ ᱯᱟᱨᱜᱟᱱᱟ ᱵᱟᱵᱟ ᱡᱚᱭᱫᱮᱵ ᱢᱩᱨᱢᱩ, ᱩᱱᱤ ᱦᱚᱸ ᱱᱚᱰᱮ ᱢᱮᱱᱟᱭ ᱛᱟᱵᱚᱱᱟ, ᱦᱩᱜᱽᱞᱤ ᱡᱮᱞᱟ ᱯᱟᱨᱟᱱᱤᱠ ᱵᱟᱵᱟ ᱨᱟᱥᱩᱞᱟᱞ ᱦᱮᱢᱵᱨᱚᱢ, ᱩᱱᱤ ᱦᱚᱸ ᱱᱚᱰᱮ ᱢᱮᱱᱟᱭ ᱛᱟᱵᱚᱱᱟ, ᱥᱟᱶᱛᱮ ᱥᱮᱴᱮᱨ ᱢᱮᱱᱟᱜ ᱟᱠᱟᱫ ᱠᱚ ᱛᱟᱵᱚᱱᱟ ᱱᱚᱣᱟ ᱵᱟᱸᱠᱩᱲᱟ, ᱡᱷᱟᱲᱜᱨᱟᱢ, ᱢᱮᱫᱽᱱᱤᱯᱩᱨ, ᱯᱚᱥᱪᱤᱢ ᱵᱚᱨᱫᱷᱚᱢᱟᱱ ᱠᱷᱚᱱ ᱦᱮᱡ ᱥᱮᱴᱮᱨ ᱟᱠᱟᱱ ᱠᱟᱹᱢᱤᱭᱟᱹ ᱠᱚ ᱟᱨ ᱥᱟᱢᱟᱝ ᱨᱮᱯᱮ ᱫᱩᱲᱩᱵ ᱟᱠᱟᱱ ᱥᱟᱱᱟᱢ ᱢᱟᱹᱡᱷᱤ ᱵᱟᱵᱟ ᱠᱚ, ᱢᱟᱹᱡᱷᱤ ᱵᱟᱵᱟ ᱠᱚᱨᱮᱱ ᱦᱚᱱ ᱠᱚ, ᱦᱚᱯᱚᱱ ᱠᱚ, ᱥᱟᱱᱟᱢ ᱠᱚᱜᱮ ᱡᱚᱛᱷᱟᱛ ᱴᱷᱟᱶ ᱨᱮ ᱡᱚᱦᱟᱨ ᱟᱨ ᱫᱩᱞᱟᱹᱲ ᱛᱷᱩᱢ ᱪᱟᱞ ᱠᱟᱛᱮ ᱛᱮᱦᱮᱧᱟᱜ ᱜᱟᱞᱢᱟᱨᱟᱣ ᱤᱧ ᱮᱦᱚᱵᱮᱫ ᱛᱟᱵᱚᱱᱟ᱾ ᱧᱮᱞ ᱧᱮᱞᱛᱮ ᱚᱠᱛᱚ ᱟᱹᱰᱤ ᱟᱢᱫᱟ ᱯᱟᱨᱚᱢ ᱜᱚᱫ ᱟᱠᱟᱱᱟ᱾ ᱮᱱᱛᱮ ᱨᱮᱦᱚᱸ ᱡᱟᱦᱟᱸ ᱱᱚᱰᱮ ᱠᱟᱛᱷᱟ ᱠᱚ ᱨᱟᱠᱟᱵ ᱟᱠᱟᱱᱟ, ᱚᱱᱟ ᱠᱚᱫᱚ ᱢᱟᱲᱟᱝ ᱛᱮᱠᱚ ᱜᱟᱞᱢᱟᱨᱟᱣ ᱟᱠᱟᱫ ᱛᱟᱵᱚᱱᱟ᱾ ᱡᱟᱦᱟᱸ ᱞᱮᱠᱟ ᱡᱚᱞ ᱡᱚᱝᱜᱚᱞ ᱡᱚᱢᱤ ᱨᱮᱱᱟᱜ ᱟᱹᱭᱫᱟᱹᱨ ᱤᱫᱤ ᱠᱟᱛᱮ ᱵᱚᱱ ᱞᱟᱹᱞᱟᱹᱭ ᱠᱟᱱᱟ᱾ ᱢᱤᱫᱴᱟᱝ ᱥᱚᱢᱚᱭ ᱱᱚᱝᱠᱟ ᱛᱟᱦᱮᱸ ᱠᱟᱱᱟ, ᱟᱯᱮ ᱥᱟᱱᱟᱢ ᱠᱚᱯᱮ ᱵᱟᱲᱟᱭ ᱛᱟᱵᱚᱱᱟ, ᱚᱨᱩᱯ ᱵᱟᱹᱵᱩ ᱢᱤᱫᱴᱟᱝ ᱠᱟᱛᱷᱟᱭ ᱞᱟᱹᱭ ᱦᱚᱴᱚ ᱟᱠᱟᱫᱟ, ᱜᱤᱫᱽᱨᱟᱹ ᱡᱩᱫᱤ ᱵᱟᱭ ᱨᱟᱜᱟ ᱛᱟᱦᱚᱞᱮ ᱟᱭᱳ ᱦᱚᱸ ᱩᱱᱤ ᱜᱤᱫᱽᱨᱟᱹ ᱫᱚ ᱮᱸᱜᱟᱛ ᱛᱚᱣᱟ ᱮᱢᱚᱜ ᱦᱚᱸᱭ ᱦᱤᱲᱤᱧᱟ ᱟᱭᱟᱜ ᱠᱟᱹᱢᱤ ᱡᱟᱞᱟᱛᱮ᱾ ᱛᱚ ᱚᱱᱠᱟ ᱞᱮᱠᱟ ᱛᱮᱜᱮ ᱟᱵᱚ ᱦᱚᱸ ᱡᱟᱦᱟᱸᱭ ᱡᱟᱦᱟᱸ ᱨᱮᱜᱮ, ᱡᱟᱦᱟᱸ ᱯᱨᱚᱯᱷᱮᱥᱚᱱ ᱨᱮᱜᱮ ᱢᱮᱱᱟᱜ ᱟᱠᱟᱫ ᱵᱚᱱ, ᱟᱵᱚ ᱦᱚᱸ ᱟᱵᱚᱣᱟᱜ ᱟᱹᱭᱫᱟᱹᱨ ᱵᱟᱠᱷᱨᱟ ᱛᱮ ᱡᱚᱠᱷᱚᱱ ᱵᱚᱱ ᱨᱚᱲᱟ, ᱩᱱᱫᱚ ᱟᱵᱚ ᱡᱩᱢᱤᱫᱚᱜ ᱦᱩᱭᱩᱜ ᱛᱟᱵᱚᱱᱟ᱾ ᱛᱮᱦᱮᱧ ᱡᱚᱞ ᱡᱚᱢᱤ ᱡᱚᱝᱜᱚᱞ ᱵᱚᱱ ᱞᱟᱹᱭ, ᱚᱞᱚᱜ ᱯᱟᱲᱦᱟᱣ ᱵᱚᱱ ᱞᱟᱹᱭ, ᱥᱮ ᱡᱟᱦᱟᱱᱟᱜ ᱜᱮᱵᱚᱱ ᱞᱟᱹᱭ, ᱥᱟᱝᱵᱤᱫᱷᱟᱱᱤᱠ ᱚᱫᱷᱤᱠᱟᱨ ᱞᱮᱠᱟᱛᱮ ᱟᱵᱚ ᱟᱹᱰᱤ ᱞᱮᱠᱟᱱ ᱡᱟᱭᱜᱟ ᱨᱮ ᱢᱮᱱᱟᱜ ᱵᱚᱱᱟ᱾ ᱡᱟᱦᱟᱸᱭ ᱫᱚ ᱦᱟᱯᱲᱟᱜ ᱦᱟᱯᱲᱟᱜ ᱥᱚᱨᱠᱟᱨᱤ ᱯᱚᱫᱽ ᱨᱮ, ᱡᱟᱦᱟᱸᱭ ᱫᱚ ᱥᱠᱩᱞ ᱠᱚᱞᱮᱡᱽ ᱨᱮ, ᱵᱤᱵᱷᱤᱱᱱᱚ ᱚᱯᱷᱤᱥ ᱟᱫᱟᱞᱚᱛ ᱨᱮ, ᱵᱤᱵᱷᱤᱱᱱᱚ ᱯᱨᱚᱯᱷᱮᱥᱚᱱ ᱨᱮ ᱢᱮᱱᱟᱜ ᱟᱠᱟᱫ ᱵᱚᱱᱟ᱾ ᱡᱟᱦᱟᱸᱭ ᱠᱚ ᱫᱚ ᱥᱚᱨᱟᱥᱚᱨᱤ ᱢᱩᱵᱷᱢᱮᱱᱴ ᱨᱮ ᱥᱮ ᱟᱱᱫᱳᱞᱚᱱ ᱨᱮ ᱚᱝᱥᱚᱜᱨᱚᱦᱚᱱ ᱵᱟᱝ ᱜᱟᱱᱚᱜ ᱛᱟᱠᱚᱣᱟ, ᱱᱚᱝᱠᱟ ᱦᱚᱸ ᱵᱤᱫᱷᱤᱵᱚᱫᱽᱫᱷᱚ ᱟᱭᱤᱱ ᱢᱮᱱᱟᱜ ᱟᱠᱟᱫᱟ᱾ ᱡᱮᱞᱮᱠᱟ ᱞᱟᱹᱭ ᱛᱚᱨᱟ ᱞᱮᱠᱷᱟᱱ, ᱡᱟᱦᱟᱸᱭ ᱥᱚᱨᱟᱥᱚᱨᱤ ᱥᱚᱨᱠᱟᱨᱤ ᱚᱯᱷᱤᱥᱟᱨ ᱠᱟᱱᱟ ᱠᱚ, ᱥᱮ ᱡᱟᱦᱟᱸᱭ ᱠᱚ ᱯᱩᱞᱤᱥ ᱯᱨᱚᱥᱟᱥᱚᱱ ᱥᱮ ᱠᱮᱱᱫᱨᱤᱭᱚ ᱵᱟᱦᱤᱱᱤ ᱠᱚᱨᱮ ᱡᱟᱦᱟᱸᱭ ᱠᱚᱠᱚ ᱪᱟᱹᱠᱨᱤ ᱛᱟᱵᱚᱱᱟ, ᱡᱟᱦᱟᱸ ᱛᱤᱱᱟᱹᱜ ᱡᱟᱹᱛ ᱥᱟᱶᱛᱟ ᱞᱟᱹᱜᱤᱫ ᱛᱮ ᱢᱚᱱᱮ ᱡᱤᱣᱤ ᱨᱟᱜᱽ ᱨᱮᱦᱚᱸ, ᱩᱱᱤ ᱫᱚ ᱟᱱᱫᱳᱞᱚᱱ ᱨᱮ ᱵᱟᱭ ᱥᱮᱞᱮᱫ ᱫᱟᱲᱮᱭᱟᱜᱼᱟ᱾ ᱢᱮᱱᱠᱷᱟᱱ ᱜᱚᱲᱚ ᱥᱚᱯᱚᱦᱚᱫ ᱡᱩᱫᱤ ᱵᱚᱱ ᱢᱚᱱᱮᱭᱟ ᱡᱟᱹᱛ ᱛᱚᱨᱟᱣ ᱞᱟᱹᱜᱤᱫ ᱛᱮ, ᱚᱱᱟ ᱨᱮᱱᱟᱜ ᱦᱚᱸ ᱦᱚᱨᱟ ᱢᱮᱱᱟᱜᱼᱟ᱾ ᱟᱵᱚ ᱢᱤᱫᱴᱟᱝ ᱡᱟᱹᱛ ᱡᱩᱫᱤ ᱵᱚᱱ ᱦᱟᱨᱟ ᱵᱩᱨᱩᱭ ᱠᱷᱟᱱ, ᱚᱸᱰᱮ ᱡᱟᱦᱟᱸ ᱞᱮᱠᱟ ᱢᱟᱹᱱᱢᱤ ᱞᱮᱠᱷᱟᱛᱮ ᱫᱚᱨᱠᱟᱨ, ᱦᱟᱡᱟᱨ ᱦᱟᱡᱟᱨ ᱢᱟᱹᱱᱢᱤ ᱢᱤᱫ ᱠᱟᱛᱮ ᱡᱚᱠᱷᱚᱱ ᱵᱚᱱ ᱨᱚᱲᱟ, ᱚᱱᱟ ᱨᱮᱱᱟᱜ ᱜᱚᱱᱚᱝ ᱫᱚ ᱵᱷᱤᱱᱟᱹ ᱜᱮᱭᱟ᱾ ᱟᱨ ᱚᱱᱟ ᱟᱱᱫᱳᱞᱚᱱ ᱫᱚ ᱟᱹᱰᱤ ᱡᱳᱨᱫᱟᱨᱚᱜ ᱜᱮᱭᱟ᱾ ᱢᱮᱱᱠᱷᱟᱱ ᱱᱩᱠᱩ ᱦᱟᱡᱟᱨ ᱦᱟᱡᱟᱨ ᱢᱟᱹᱱᱢᱤ ᱥᱟᱢᱟᱝ ᱠᱟᱛᱮ ᱦᱚᱸ ᱵᱟᱝ ᱜᱟᱱᱚᱜᱼᱟ᱾ ᱚᱸᱰᱮ ᱫᱚ ᱫᱚᱨᱠᱟᱨᱚᱜᱼᱟ ᱵᱩᱫᱽᱫᱷᱤᱢᱚᱛᱛᱟ ᱨᱮᱱᱟᱜ, ᱵᱨᱤᱞᱤᱭᱟᱱᱥᱤ, IQ ᱡᱟᱦᱟᱸ ᱠᱚ ᱞᱟᱹᱭᱟ, ᱚᱱᱟ ᱵᱩᱫᱽᱫᱷᱤ ᱵᱮᱜᱚᱨ ᱞᱟᱹᱲᱦᱟᱹᱭ ᱦᱚᱸ ᱡᱚᱛᱷᱟᱛ ᱴᱷᱟᱶ ᱨᱮ ᱵᱟᱝ ᱪᱟᱞᱟᱜᱼᱟ᱾ ᱚᱱᱟ ᱞᱮᱠᱟᱛᱮ ᱟᱵᱚᱨᱮᱱ ᱞᱮᱠᱷᱟᱛᱮ ᱡᱮᱨᱚᱠᱚᱢ ᱦᱚᱲ ᱠᱚ ᱫᱚᱨᱠᱟᱨᱚᱜᱼᱟ, ᱚᱱᱠᱟᱜᱮ ᱵᱩᱫᱽᱫᱷᱤᱢᱟᱱ ᱦᱚᱲ ᱦᱚᱸᱠᱚ ᱫᱚᱨᱠᱟᱨᱚᱜᱼᱟ᱾ ᱟᱨ ᱛᱮᱦᱮᱧᱟᱜ ᱞᱟᱹᱲᱦᱟᱹᱭ ᱫᱚ ᱠᱷᱟᱹᱞᱤ ᱦᱚᱲᱢᱚ ᱞᱟᱹᱲᱦᱟᱹᱭ ᱫᱚ ᱵᱟᱝ ᱠᱟᱱᱟ, ᱛᱮᱦᱮᱧᱟᱜ ᱞᱟᱹᱲᱦᱟᱹᱭ ᱫᱚ ᱠᱟᱜᱚᱡᱽ ᱠᱚᱞᱚᱢ ᱨᱮᱱᱟᱜ ᱦᱚᱸ ᱞᱟᱹᱲᱦᱟᱹᱭ ᱠᱟᱱᱟ᱾ ᱚᱱᱟ ᱞᱮᱠᱟᱛᱮ ᱟᱵᱚᱨᱮᱱ ᱚᱞᱚᱜ ᱯᱟᱲᱦᱟᱣ ᱵᱟᱹᱵᱩ ᱢᱟᱹᱭ ᱛᱟᱠᱚ, ᱱᱩᱠᱩ ᱦᱚᱸ ᱫᱚᱢᱮ ᱠᱚ ᱞᱟᱹᱠᱛᱤᱭᱟ᱾ ᱟᱨ ᱱᱩᱠᱩ ᱯᱮ ᱦᱚᱲ ᱵᱟᱫ ᱠᱟᱛᱮ ᱨᱮᱦᱚᱸ ᱡᱟᱦᱟᱸ ᱫᱚᱨᱠᱟᱨ, ᱚᱱᱟ ᱫᱚ ᱦᱩᱭᱩᱜ ᱠᱟᱱᱟ ᱠᱟᱹᱣᱰᱤ ᱟᱹᱨᱤ, ᱚᱱᱟ ᱨᱮᱱᱟᱜ ᱫᱟᱲᱮ᱾ ᱛᱮᱦᱮᱧ ᱟᱵᱚ ᱥᱟᱺᱜᱤᱧ ᱥᱟᱺᱜᱤᱧ ᱠᱷᱚᱱ ᱵᱚᱱ ᱦᱤᱡᱩᱜᱼᱟ, ᱢᱤᱫ ᱴᱷᱮᱱ ᱵᱚᱱ ᱡᱟᱣᱨᱟᱜᱼᱟ, ᱥᱩᱠ ᱫᱩᱠ ᱠᱟᱛᱷᱟ ᱵᱚᱱ ᱨᱚᱯᱚᱲᱟ᱾ ᱡᱩᱫᱤ ᱚᱱᱟ ᱠᱟᱹᱣᱰᱤ ᱫᱟᱲᱮ ᱟᱵᱚ ᱵᱟᱵᱚᱱ ᱥᱟᱨᱥᱟᱣ ᱫᱟᱲᱮᱭᱟᱜᱼᱟ, ᱡᱩᱫᱤ ᱦᱚᱲ ᱪᱮᱛᱟᱱ ᱨᱮ ᱛᱤ ᱟᱛᱟᱝ ᱠᱟᱛᱮ ᱡᱩᱫᱤ ᱟᱵᱚ ᱥᱚᱝᱜᱚᱴᱷᱚᱱ ᱪᱟᱞᱟᱣ ᱦᱩᱭᱩᱜ ᱛᱟᱵᱚᱱ ᱠᱷᱟᱱ, ᱛᱟᱦᱞᱮ ᱚᱱᱟ ᱨᱮᱱᱟᱜ ᱟᱸᱜᱤᱵᱷᱟᱨ ᱩᱱᱠᱩ ᱦᱚᱲ ᱠᱚᱣᱟᱜ ᱤᱥᱟᱨᱟ ᱛᱮᱜᱮ ᱪᱟᱞᱟᱜᱼᱟ᱾ ᱤᱧ ᱫᱚ ᱚᱱᱟ ᱫᱚ ᱵᱟᱹᱧ ᱠᱷᱚᱡᱚᱜ ᱠᱟᱱᱟ᱾ ᱟᱵᱚᱣᱟᱜ ᱦᱟᱯᱲᱟᱢ ᱦᱟᱯᱲᱟᱢ ᱛᱤᱱᱟᱹᱜ ᱟᱱᱫᱳᱞᱚᱱ ᱦᱩᱭ ᱠᱟᱱᱟ, ᱛᱮᱦᱮᱧ ᱱᱚᱰᱮ ᱟᱵᱚᱨᱮᱱ ᱯᱩᱨᱵᱚᱵᱚᱨᱛᱤ ᱵᱚᱠᱛᱟ ᱠᱚᱠᱚ ᱞᱟᱹᱭ ᱦᱚᱴᱚ ᱟᱠᱟᱫᱟ, ᱟᱵᱚ ᱡᱟᱦᱟᱸ ᱠᱚᱵᱚᱱ ᱧᱟᱢ ᱟᱠᱟᱫ, ᱚᱱᱟ ᱫᱚ ᱞᱟᱹᱲᱦᱟᱹᱭ ᱛᱟᱞᱟ ᱛᱮᱜᱮ ᱦᱩᱭ ᱠᱟᱱᱟ᱾ ᱡᱷᱟᱲᱜᱨᱟᱢ ᱢᱮᱫᱽᱱᱤᱯᱩᱨ ᱠᱷᱚᱱ ᱮᱦᱚᱵ ᱠᱟᱛᱮ ᱱᱚᱣᱟ ᱵᱟᱸᱠᱩᱲᱟ ᱨᱮ ᱞᱟᱹᱲᱦᱟᱹᱭ ᱦᱩᱭ ᱠᱟᱱᱟ᱾ ᱡᱟᱦᱟᱸ ᱛᱤᱱ ᱥᱚᱢᱚᱭ ᱡᱟᱱᱟᱢ ᱟᱭᱳ ᱡᱩᱫᱤ ᱡᱚᱢ ᱮᱢᱚᱜ ᱮ ᱦᱤᱲᱤᱧ ᱠᱷᱟᱱ, ᱜᱤᱫᱽᱨᱟᱹ ᱫᱚ ᱨᱟᱜ ᱦᱚᱸᱭ ᱨᱟᱜᱟ, ᱯᱷᱟᱸᱫᱟ ᱦᱚᱸᱭ ᱯᱷᱟᱸᱫᱟᱭᱟ᱾ ᱟᱨ ᱟᱵᱚ ᱡᱩᱫᱤ ᱨᱟᱜ ᱦᱚᱸ ᱵᱟᱵᱚᱱ ᱨᱟᱜᱟ, ᱯᱷᱟᱸᱫᱟ ᱦᱚᱸ ᱵᱟᱵᱚᱱ ᱯᱷᱟᱸᱫᱟᱭᱟ, ᱛᱟᱦᱚᱞᱮ ᱟᱵᱚᱨᱮᱱ ᱟᱭᱳ ᱛᱟᱢ ᱟᱨ ᱵᱟᱵᱟ ᱛᱟᱢ ᱠᱚᱭᱚᱜ ᱦᱚᱸ ᱵᱟᱭ ᱠᱚᱭᱚᱜ᱾ ᱛᱟᱦᱚᱞᱮ ᱚᱱᱟ ᱞᱮᱠᱟᱛᱮ ᱟᱱᱫᱳᱞᱚᱱ ᱦᱩᱭ ᱠᱟᱱᱟ, ᱨᱮᱞ ᱡᱟᱸᱜᱮ, ᱥᱚᱲᱚᱠ ᱡᱟᱸᱜᱮ ᱦᱩᱭ ᱠᱟᱱᱟ᱾ ᱚᱱᱟ ᱨᱮᱱᱟᱜ ᱚᱨᱡᱚ ᱛᱮᱦᱮᱧ ᱧᱟᱢ ᱟᱠᱟᱱᱟ, ᱠᱤᱪᱷᱩ ᱠᱤᱪᱷᱩ ᱧᱟᱢ ᱟᱠᱟᱱᱟ, ᱡᱷᱚᱛᱚ ᱵᱟᱝ ᱯᱩᱨᱟᱹᱣ ᱠᱟᱱ ᱨᱮᱦᱚᱸ᱾ ᱛᱮᱦᱮᱧ ᱟᱵᱚ ᱡᱟᱦᱟᱸ ᱡᱚᱞ ᱡᱚᱝᱜᱚᱞ ᱡᱚᱢᱤ ᱨᱮᱱᱟᱜ ᱠᱟᱛᱷᱟ ᱵᱚᱱ ᱞᱟᱹᱞᱟᱹᱭ ᱠᱟᱱᱟ, ᱱᱚᱣᱟ ᱯᱷᱚᱨᱮᱥᱴ ᱮᱠᱴ ᱡᱟᱦᱟᱸ 2006 ᱛᱟᱦᱮᱸ ᱠᱟᱱᱟ, 2022 ᱥᱟᱞ ᱨᱮ ᱟᱢᱮᱱᱰᱢᱮᱱᱴ ᱟᱠᱟᱫᱟ, ᱟᱵᱚ ᱵᱟᱵᱚ ᱠᱟᱨᱡᱟᱣ ᱫᱟᱲᱮ ᱠᱟᱣᱫᱟ᱾ ᱪᱮᱫᱟᱜ? ᱟᱵᱚ ᱵᱚᱱ ᱦᱟᱹᱴᱤᱧ ᱟᱠᱟᱱᱟ᱾ ᱟᱵᱚ ᱡᱟᱦᱟᱸ ᱵᱚᱦᱚᱜ ᱞᱮᱠᱷᱟ, ᱚᱱᱟ ᱠᱚᱢ ᱟᱠᱟᱱᱟ᱾ ᱟᱵᱚᱨᱮᱱ ᱡᱟᱦᱟᱸᱭ ᱦᱚᱲᱢᱚ ᱫᱟᱲᱮ ᱛᱮ ᱵᱟᱠᱚ ᱥᱩᱨ ᱫᱟᱲᱮ ᱠᱟᱣᱫᱟ, ᱱᱩᱠᱩ ᱠᱚ ᱡᱟᱦᱟᱸ ᱫᱟᱲᱮ ᱮᱢ ᱨᱮᱱᱟᱜ ᱠᱟᱛᱷᱟ ᱛᱟᱦᱮᱸ ᱠᱟᱱᱟ, ᱜᱚᱲᱚ ᱥᱚᱯᱚᱦᱚᱫ ᱞᱮᱠᱟᱛᱮ, ᱡᱮᱠᱳᱱᱳ ᱠᱟᱨᱚᱱ ᱛᱮᱜᱮ ᱵᱟᱠᱚ ᱮᱢ ᱫᱟᱲᱮ ᱠᱟᱣᱫᱟ᱾ ᱚᱱᱟ ᱠᱷᱟᱹᱛᱤᱨ ᱛᱮ ᱟᱵᱚ ᱟᱵᱚᱣᱟᱜ ᱠᱟᱝᱠᱷᱤᱛᱚ ᱡᱟᱭᱜᱟ, ᱟᱵᱚᱣᱟᱜ ᱴᱟᱨᱜᱮᱴ ᱡᱟᱦᱟᱸ, ᱚᱸᱰᱮ ᱵᱟᱵᱚ ᱥᱮᱴᱮᱨ ᱫᱟᱲᱮ ᱠᱟᱣᱫᱟ᱾ ᱛᱮᱦᱮᱧ ᱟᱭ ᱩᱢᱟᱹᱱ ᱦᱩᱭᱩᱜ ᱛᱟᱵᱚᱱᱟ, ᱡᱟᱦᱟᱸᱭ ᱜᱮ ᱡᱟᱦᱟᱸ ᱞᱮᱠᱟ ᱨᱮᱜᱮ ᱵᱚᱱ ᱠᱟᱹᱢᱤ ᱡᱚᱝ ᱠᱟᱱᱟ ᱵᱚᱱ, ᱱᱟᱦᱞᱟ ᱛᱩᱢᱟᱹᱞ ᱦᱩᱭᱩᱜ, ᱟᱨ ᱪᱟᱹᱠᱨᱤ ᱵᱟᱹᱠᱨᱤ ᱦᱩᱭᱩᱜ, ᱥᱮ ᱵᱤᱡᱽᱱᱮᱥ ᱜᱮ ᱦᱩᱭᱩᱜ, ᱟᱵᱚᱣᱟᱜ ᱯᱳᱭᱞᱳ ᱩᱯᱨᱩᱢ ᱫᱚ ᱟᱵᱚ ᱠᱷᱮᱨᱣᱟᱞ ᱠᱟᱱᱟ ᱵᱚᱱ, ᱟᱵᱚ ᱟᱹᱫᱤᱵᱟᱹᱥᱤ ᱠᱟᱱᱟ ᱵᱚᱱ, ᱟᱵᱚ ᱥᱟᱱᱛᱟᱲ ᱠᱟᱱᱟ ᱵᱚᱱ᱾ ᱚᱱᱟ ᱞᱮᱠᱟᱛᱮ ᱡᱟᱦᱟᱸ ᱞᱮᱠᱟ ᱛᱮᱜᱮ ᱟᱵᱚᱣᱟᱜ ᱱᱚᱣᱟ ᱡᱩᱢᱤᱫ ᱫᱟᱲᱮ ᱟᱹᱜᱩ ᱨᱩᱣᱟᱹᱲ ᱦᱩᱭᱩᱜ ᱛᱟᱵᱚᱱᱟ᱾ ᱫᱚᱥᱟᱨ ᱠᱟᱛᱷᱟ ᱡᱟᱦᱟᱸ ᱢᱮᱱᱟᱜ ᱟᱠᱟᱫᱟ, ᱚᱞ ᱪᱤᱠᱤ ᱛᱮ ᱥᱮ ᱥᱟᱱᱛᱟᱲᱤ ᱢᱤᱰᱤᱭᱟᱢ ᱛᱮ ᱚᱞ ᱯᱟᱲᱦᱟᱣ ᱨᱮᱱᱟᱜ ᱯᱚᱨᱤᱠᱟᱴᱷᱟᱢᱳ᱾ ᱫᱩᱠ, ᱟᱹᱲᱤᱥ, ᱵᱮᱡᱟᱨ ᱛᱟᱦᱮᱸ ᱠᱟᱛᱮ ᱨᱮᱦᱚᱸ ᱛᱮᱦᱮᱧ ᱜᱚᱨᱚᱵᱽ ᱫᱚ ᱱᱤᱭᱟᱹᱧ ᱞᱟᱹᱭᱟ, ᱛᱮᱦᱮᱧ ᱯᱚᱪᱷᱤᱢ ᱵᱟᱝᱞᱟ ᱥᱚᱨᱠᱟᱨ ᱴᱷᱮᱱ ᱱᱤᱭᱟᱹ ᱠᱟᱛᱷᱟ ᱵᱚᱱ ᱞᱟᱹᱭᱟ, ᱤᱱᱯᱷᱨᱟᱥᱴᱨᱟᱠᱪᱟᱨ ᱡᱟᱦᱟᱸ ᱠᱚ ᱵᱟᱹᱱᱩᱜᱼᱟ, ᱚᱱᱟ ᱠᱚ ᱮᱢᱟᱞᱮᱢ᱾ ᱢᱮᱱᱠᱷᱟᱱ ᱛᱮᱦᱮᱧ ᱵᱚᱱ ᱞᱟᱹᱭ ᱠᱟᱱᱟ, ᱤᱱᱯᱷᱨᱟᱥᱴᱨᱟᱠᱪᱟᱨ ᱮᱢᱟᱞᱮᱢ᱾ ᱢᱮᱱᱠᱷᱟᱱ ᱱᱚᱣᱟ ᱢᱩᱫᱽ ᱨᱮᱦᱚᱸ ᱠᱟᱹᱡ ᱠᱟᱹᱡ ᱫᱚ ᱨᱟᱹᱥᱠᱟᱹ ᱵᱩᱡᱷᱟᱹᱜᱼᱟ᱾ ᱱᱚᱣᱟ ᱮᱴᱟᱜ ᱮᱴᱟᱜ ᱨᱟᱡᱽᱡᱚ ᱨᱮ ᱡᱟᱦᱟᱸ ᱨᱮ ᱜᱩᱨᱩ ᱜᱚᱢᱠᱮᱭ ᱡᱟᱱᱟᱢ ᱞᱮᱱ, ᱚᱱᱟ ᱩᱲᱤᱥᱥᱟ ᱵᱚᱱ ᱞᱟᱹᱭ, ᱡᱟᱦᱟᱸ ᱟᱵᱚᱣᱟᱜ ᱵᱩᱠᱟᱹ ᱛᱚᱯᱟ ᱵᱚᱱ ᱞᱟᱹᱭ, ᱡᱷᱟᱲᱠᱷᱚᱸᱰ ᱵᱚᱱ ᱞᱟᱹᱭ, ᱚᱸᱰᱮ ᱱᱤᱛ ᱦᱟᱹᱵᱤᱡ ᱛᱮᱦᱚᱸ ᱥᱟᱱᱛᱟᱲᱤ ᱛᱮ ᱥᱮ ᱚᱞᱪᱤᱠᱤ ᱛᱮ ᱚᱞ ᱯᱟᱲᱦᱟᱣ ᱵᱟᱠᱚ ᱮᱦᱚᱵ ᱫᱟᱲᱮ ᱠᱟᱣᱫᱟ᱾ ᱚᱸᱰᱮ ᱢᱟ ᱥᱟᱱᱛᱟᱲ ᱢᱩᱠᱠᱷᱚᱢᱚᱱᱛᱨᱤ ᱵᱟᱱᱟᱨ ᱡᱟᱭᱜᱟ ᱨᱮ, ᱩᱲᱤᱥᱥᱟ ᱨᱮ ᱥᱟᱱᱛᱟᱲ ᱢᱩᱠᱷᱭᱚᱢᱚᱱᱛᱨᱤ, ᱡᱷᱟᱲᱠᱷᱚᱸᱰ ᱨᱮ ᱥᱟᱱᱛᱟᱲ ᱢᱩᱠᱷᱭᱚᱢᱚᱱᱛᱨᱤ, ᱟᱥᱟᱢ ᱨᱮ ᱟᱹᱰᱤ ᱢᱟᱲᱟᱝ ᱛᱮᱵᱚᱱ ᱵᱟᱲᱟᱭ ᱛᱟᱦᱮᱸᱫ ᱥᱟᱱᱛᱟᱲ ᱥᱯᱤᱠᱟᱨ᱾ ᱡᱷᱟᱲᱠᱷᱚᱸᱰ ᱱᱚᱝᱠᱟ ᱴᱟᱭᱤᱯ ᱪᱟᱞᱟᱣ ᱠᱟᱱᱟ, ᱢᱩᱠᱷᱭᱚᱢᱚᱱᱛᱨᱤ ᱥᱟᱱᱛᱟᱲ, ᱨᱟᱡᱽᱡᱚᱯᱟᱞ ᱥᱟᱱᱛᱟᱲ, ᱵᱤᱨᱳᱫᱷᱤ ᱫᱚᱞ ᱱᱮᱛᱟ ᱥᱟᱱᱛᱟᱲ᱾ ᱚᱱᱟ ᱯᱚᱨᱮ ᱛᱮᱦᱚᱸ ᱡᱷᱟᱲᱠᱷᱚᱸᱰ ᱨᱮ ᱥᱟᱱᱛᱟᱲᱤ ᱥᱮ ᱚᱞᱪᱤᱠᱤ ᱵᱟᱝ ᱮᱦᱚᱵ ᱟᱠᱟᱱᱟ᱾ ᱟᱵᱚ ᱡᱟᱦᱟᱸᱭ ᱵᱚᱱ ᱢᱚᱱᱮ ᱡᱚᱝ ᱠᱟᱱᱟ ᱟᱵᱚᱨᱮᱱ ᱥᱟᱱᱛᱟᱲ ᱠᱷᱟᱱ ᱜᱮ ᱫᱚᱢᱮ ᱡᱟᱹᱱᱤᱡ ᱨᱟᱹᱥᱠᱟᱹ ᱠᱟᱛᱷᱟ, ᱟᱨ ᱮᱴᱟᱜ ᱠᱚ ᱠᱷᱟᱱ ᱫᱚ ᱡᱟᱹᱱᱤᱡ ᱠᱷᱟᱱ ᱩᱱᱟᱹᱜ ᱨᱟᱹᱥᱠᱟᱹ ᱫᱚ ᱵᱟᱝ᱾ ᱱᱚᱣᱟ ᱦᱚᱸ ᱡᱷᱚᱛᱚ ᱡᱟᱭᱜᱟ ᱨᱮᱫᱚ ᱵᱟᱝ ᱥᱟᱹᱨᱤ ᱠᱟᱱᱟ᱾ ᱡᱷᱟᱲᱠᱷᱚᱸᱰ ᱨᱮᱫᱚ ᱟᱵᱚ ᱜᱮᱵᱚᱱ ᱛᱟᱦᱮᱸ ᱠᱟᱱᱟ᱾ ᱟᱵᱚᱣᱟᱜ ᱞᱟᱹᱲᱦᱟᱹᱭ ᱞᱮᱠᱟ ᱛᱮᱜᱮ ᱛᱚ ᱡᱷᱟᱲᱠᱷᱚᱸᱰ ᱨᱟᱡᱽᱡᱚ ᱦᱚᱸ ᱵᱮᱱᱟᱣ ᱞᱮᱱᱟ᱾ ᱟᱨ ᱚᱱᱟ ᱡᱷᱟᱲᱠᱷᱚᱸᱰ ᱨᱟᱡᱽᱡᱚ ᱨᱮ ᱟᱵᱚᱨᱮᱱ ᱜᱮ ᱡᱷᱚᱛᱚ ᱠᱚ ᱵᱮᱱᱟᱣ ᱮᱱᱟ᱾ ᱢᱮᱱᱠᱷᱟᱱ ᱥᱟᱱᱛᱟᱲᱤ ᱚᱞ ᱯᱟᱲᱦᱟᱣ ᱵᱟᱝ ᱮᱦᱚᱵ ᱞᱮᱱᱟ᱾ ᱢᱮᱱᱠᱷᱟᱱ ᱱᱚᱣᱟ ᱯᱚᱪᱷᱤᱢ ᱵᱟᱝᱞᱟ ᱨᱮ ᱢᱤᱫᱴᱟᱝ ᱵᱟᱢᱲᱮ ᱛᱤᱨᱞᱟᱹ ᱦᱚᱯᱚᱱ ᱢᱩᱠᱷᱭᱚᱢᱚᱱᱛᱨᱤ, ᱢᱮᱱᱠᱷᱟᱱ ᱩᱱᱤ ᱛᱚ ᱥᱟᱱᱛᱟᱲᱤ ᱟᱨ ᱚᱞᱪᱤᱠᱤ ᱛᱮ ᱮᱰᱩᱠᱮᱥᱚᱱ ᱫᱚᱭ ᱮᱦᱚᱵ ᱠᱮᱫᱟ᱾ ᱮᱦᱚᱵ ᱥᱩᱢᱩᱝ ᱫᱚ ᱵᱟᱝ, ᱟᱨ 2 ᱪᱟᱸᱫᱚ ᱛᱟᱭᱚᱢ ᱠᱷᱟᱱ ᱜᱮ ᱞᱮᱠᱷᱟ ᱞᱮᱠᱷᱟᱛᱮ ᱟᱨ 2 ᱪᱟᱸᱫᱚ, ᱱᱚᱣᱟ ᱢᱟ ᱢᱮ ᱪᱟᱞᱟᱜ ᱠᱟᱱᱟ, ᱡᱩᱱ ᱠᱷᱚᱱ ᱡᱩᱞᱟᱭ, ᱱᱤᱭᱟᱹ ᱡᱩᱞᱟᱭ ᱠᱷᱟᱱ ᱜᱮ ᱟᱵᱚ ᱥᱟᱱᱛᱟᱲᱤ ᱢᱤᱰᱤᱭᱟᱢ ᱛᱮ ᱡᱟᱦᱟᱸᱭ ᱠᱚ ᱚᱞᱚᱜ ᱯᱟᱲᱦᱟᱣ ᱠᱟᱱ ᱥᱮ ᱠᱚ ᱚᱞᱚᱜ ᱯᱟᱲᱦᱟᱜ ᱠᱟᱱ ᱠᱚ ᱚᱨᱤᱡᱤᱱᱟᱞᱤ, ᱩᱱᱠᱩ ᱱᱮᱥ ᱢᱟᱥᱴᱟᱨ ᱰᱤᱜᱽᱨᱤ ᱠᱚ ᱠᱚᱢᱯᱞᱤᱴ ᱮᱫᱟ ᱱᱩᱭ ᱢᱚᱢᱚᱛᱟ ᱵᱚᱱᱫᱳᱯᱟᱫᱽᱫᱷᱟᱭᱟᱜ ᱨᱟᱡᱚᱛᱛᱚ ᱨᱮ ᱱᱚᱣᱟ ᱯᱚᱥᱪᱤᱢ ᱵᱟᱝᱞᱟ ᱨᱮ᱾ ᱛᱟᱦᱞᱮ ᱮᱴᱟᱜ ᱡᱟᱭᱜᱟ ᱨᱮᱫᱚ ᱵᱟᱝ ᱦᱩᱭ ᱞᱮᱱ ᱫᱚ? ᱛᱚ ᱛᱮᱦᱮᱧ ᱥᱟᱱᱛᱟᱲᱤ ᱛᱮ ᱥᱮ ᱚᱞᱪᱤᱠᱤ ᱛᱮ ᱮᱠᱢᱟᱛᱨᱚ ᱯᱚᱥᱪᱤᱢ ᱵᱟᱝᱞᱟ ᱨᱮᱜᱮ ᱱᱚᱣᱟ ᱫᱚ ᱮᱛᱚᱦᱚᱵ ᱟᱠᱟᱱᱟ ᱟᱨ ᱱᱚᱣᱟ ᱫᱚ ᱪᱟᱞᱟᱜ ᱠᱟᱱᱟ᱾ ᱚᱱᱟ ᱞᱮᱠᱟᱛᱮ ᱛᱮᱦᱮᱧ ᱟᱵᱚ ᱡᱟᱦᱟᱸ ᱵᱚᱱ ᱞᱟᱹᱞᱟᱹᱭ ᱠᱟᱱᱟ, ᱯᱚᱨᱤᱠᱟᱴᱷᱟᱢᱳ ᱮᱠᱟᱞ ᱫᱚᱨᱠᱟᱨ᱾ ᱤᱧ ᱦᱚᱧ ᱞᱟᱹᱞᱟᱹᱭ ᱠᱟᱱᱟ, ᱡᱟᱦᱟᱸ ᱨᱮ ᱯᱚᱨᱡᱟᱯᱛᱚ ᱴᱤᱪᱟᱨ ᱠᱚ ᱵᱟᱹᱱᱩᱜ ᱠᱚ ᱛᱟᱵᱚᱱᱟ, ᱮᱢ ᱫᱚᱨᱠᱟᱨ ᱢᱮᱱᱟᱜᱼᱟ᱾ ᱡᱟᱦᱟᱸ ᱨᱮ ᱩᱯᱚᱡᱩᱠᱛᱚ ᱠᱞᱟᱥᱨᱩᱢ ᱵᱟᱹᱱᱩᱜ ᱛᱟᱵᱚᱱᱟ, ᱠᱞᱟᱥᱨᱩᱢ ᱮᱢ ᱫᱚᱨᱠᱟᱨ ᱠᱟᱱᱟ᱾ ᱡᱟᱦᱟᱸ ᱠᱚᱨᱮ ᱩᱯᱚᱡᱩᱠᱛᱚ ᱯᱚᱨᱤᱵᱮᱥ ᱵᱟᱹᱱᱩᱜ ᱛᱟᱵᱚᱱᱟ, ᱩᱯᱚᱡᱩᱠᱛᱚ ᱯᱚᱨᱤᱵᱮᱥ ᱟᱹᱜᱩ ᱫᱚᱨᱠᱟᱨ ᱠᱟᱱᱟ᱾ ᱢᱮᱱᱠᱷᱟᱱ ᱱᱚᱣᱟ ᱦᱚᱸᱛᱚ ᱫᱚᱨᱠᱟᱨ ᱠᱟᱱᱟ, ᱟᱵᱚᱨᱮᱱ ᱛᱤᱱᱟᱹᱜ ᱜᱤᱫᱽᱨᱟᱹ ᱚᱱᱟ ᱥᱟᱱᱛᱟᱲᱤ ᱢᱤᱰᱤᱭᱟᱢ ᱥᱠᱩᱞ ᱠᱚ ᱪᱟᱞᱟᱜ ᱠᱟᱱᱟ ᱥᱮ ᱵᱟᱝ, ᱚᱱᱟ ᱦᱚᱸᱛᱚ ᱞᱮᱠᱷᱟ ᱡᱚᱠᱷᱟ ᱦᱩᱭᱩᱜ ᱛᱟᱵᱚᱱᱟ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱥᱟᱹᱨᱤ ᱠᱟᱛᱷᱟ ᱞᱟᱹᱭ ᱛᱮᱫᱚ ᱱᱚᱣᱟ ᱠᱟᱱᱟ, ᱟᱵᱚ ᱵᱚᱱ ᱫᱟᱹᱵᱤᱭᱮᱫᱟ ᱥᱟᱱᱛᱟᱲᱤ ᱢᱟᱫᱽᱫᱷᱚᱢᱮ ᱥᱤᱠᱠᱷᱚᱠ ᱫᱤᱛᱮ ᱦᱚᱵᱮ, ᱮᱠᱫᱚᱢ ন্যায্য দাবি। সান্তাড়ি মাধ্যমে শিক্ষার ব্যবস্থা করতে হবে, উপযুক্ত সব পরিকাঠামো করতে হবে, একাল ᱥᱟᱹᱨᱤ ᱠᱟᱛᱷᱟ᱾ ᱢᱮᱱᱠᱷᱟᱱ ᱱᱤᱭᱟᱹ ᱦᱚᱸ ᱥᱟᱹᱨᱤ ᱠᱟᱛᱷᱟ, ᱥᱟᱱᱛᱟᱲᱤ ᱢᱟᱫᱽᱫᱷᱚᱢᱮ ᱯᱚᱲᱟনোর জন্য ছেলে মেয়েদেরকে আরো আরো স্কুলে পাঠাতে হবে। ᱟᱵᱚ ᱚᱱᱟ ᱡᱟᱭᱜᱟ ᱨᱮᱵᱚᱱ ᱯᱷᱳᱠᱟᱥ ᱠᱟᱱᱟ᱾ ᱛᱮᱦᱮᱧ ᱡᱷᱟᱲᱜᱨᱟᱢ ᱡᱮᱞᱟ ᱨᱮᱱᱟᱜ ᱠᱟᱛᱷᱟ ᱜᱮ ᱢᱤᱫᱴᱟᱝ ᱞᱟᱹᱭ ᱞᱮᱠᱷᱟᱱ ᱵᱩᱡᱷᱟᱹᱣ ᱛᱮ ᱥᱩᱵᱤᱫᱷᱟᱜᱼᱟ᱾ 85ᱴᱤ ᱯᱨᱟᱭᱢᱟᱨᱤ ᱥᱠᱩᱞ ᱥᱮᱝᱥᱚᱱ ᱦᱚᱪᱚ ᱫᱚ ᱞᱟᱹᱲᱦᱟᱹᱭ ᱠᱟᱱᱟ᱾ ᱟᱯᱮ ᱯᱮ ᱵᱟᱲᱟᱭ ᱛᱟᱵᱚᱱᱟ, ᱵᱤᱵᱷᱤᱱᱱᱚ ᱥᱳᱥᱟᱞ ᱢᱤᱰᱤᱭᱟ ᱨᱮᱯᱮ ᱧᱮᱞ ᱟᱠᱟᱫᱟ, ᱟᱯᱮ ᱦᱚᱸ ᱥᱮᱞᱮᱫ ᱟᱠᱟᱱᱟ ᱯᱮ᱾ 2017 ᱥᱟᱞ 30 ᱡᱩᱱ, 2018 ᱥᱟᱞ ᱨᱮᱱᱟᱜ 24 ᱥᱮᱯᱴᱮᱢᱵᱚᱨ, ᱱᱚᱣᱟ ᱫᱚ ᱥᱟᱱᱛᱟᱲᱤ ᱳᱭᱛᱤᱦᱟᱥᱤᱠ ᱫᱤᱱ ᱞᱮᱠᱟᱛᱮ ᱞᱮᱠᱷᱟᱜᱼᱟ᱾ ᱛᱮᱦᱮᱧ ᱵᱟᱝ ᱨᱮᱦᱚᱸ ᱱᱟᱦᱟᱜ ᱫᱤᱱ ᱫᱷᱤᱱᱟᱹᱝ ᱨᱮᱱ ᱟᱵᱚᱨᱮᱱ ᱚᱱᱚᱞᱤᱭᱟᱹ ᱠᱚ ᱱᱚᱣᱟ ᱫᱤᱱ ᱠᱚᱫᱚ ᱠᱚ ᱚᱞᱟ᱾ ᱚᱱᱟ ᱫᱤᱱ ᱠᱚᱨᱮ ᱪᱮᱫ ᱛᱟᱦᱮᱸ ᱠᱟᱱᱟ? ᱥᱟᱱᱛᱟᱲᱤ ᱮᱰᱩᱠᱮᱥᱚᱱ, ᱱᱚᱣᱟ ᱞᱟᱹᱜᱤᱫ ᱛᱮᱜᱮ ᱞᱟᱹᱲᱦᱟᱹᱭ ᱛᱟᱦᱮᱸ ᱠᱟᱱᱟ ᱢᱩᱞᱚᱛᱚ᱾ ᱥᱮᱝᱥᱚᱱ ᱮᱱᱟ 85ᱴᱤ ᱥᱠᱩᱞ᱾ ᱫᱩᱠ ᱨᱮᱱᱟᱜ ᱠᱟᱛᱷᱟ ᱪᱮᱫ ᱯᱮ ᱵᱟᱲᱟᱭ ᱛᱟᱵᱚᱱᱟ? ᱱᱤᱛᱚᱜ ᱚᱱᱟ ᱥᱠᱩᱞ ᱛᱤᱸᱜᱩ ᱟᱠᱟᱱᱟ ᱡᱷᱟᱲᱜᱨᱟᱢ ᱨᱮ 35ᱴᱤ᱾ ᱵᱟᱹᱠᱤ ᱥᱠᱩᱞ ᱠᱚ ᱜᱤᱫᱽᱨᱟᱹ ᱵᱟᱝᱛᱮ ᱵᱚᱱᱫᱚ ᱟᱠᱟᱱᱟ᱾ ᱟᱨ ᱟᱵᱚ ᱵᱚᱱ ᱞᱟᱹᱭ ᱠᱟᱱᱟ ᱥᱠᱩᱞ ᱫᱤᱛᱮ ᱦᱚᱵᱮ, ᱮᱠᱫᱚᱢ ᱫᱤᱛᱮ ᱦᱚᱵᱮ᱾ ᱚᱱᱟ ᱞᱟᱦᱟᱨᱮ ᱟᱵᱚ ᱱᱚᱣᱟ ᱠᱚᱱᱯᱷᱟᱨᱢ ᱦᱩᱭᱩᱜ ᱛᱟᱵᱚᱱᱟ, ᱟᱵᱚᱨᱮᱱ ᱜᱤᱫᱽᱨᱟᱹ ᱠᱚ ᱥᱟᱱᱛᱟᱲᱤ ᱠᱚ ᱯᱟᱲᱦᱟᱜ ᱠᱟᱱᱟ ᱢᱮᱱᱛᱮ᱾ ᱟᱵᱚᱣᱟᱜ ᱡᱟᱦᱟᱸ ᱠᱚᱨᱚᱱᱤᱭᱚ, ᱚᱱᱟ ᱵᱟᱝᱠᱷᱟᱱ ᱵᱚᱲᱚ ᱢᱩᱥᱠᱤᱞ᱾ ᱫᱤᱛᱮ ᱦᱚᱵᱮ, ᱫᱤᱛᱮ ᱦᱚᱵᱮ᱾ ᱤᱧ ᱯᱮ ᱞᱟᱦᱟ ᱠᱟᱹᱫᱤᱧᱟ, ᱟᱯᱮ ᱦᱚᱸ ᱢᱮᱱᱟᱜ ᱯᱮ ᱤᱧ ᱥᱟᱶᱛᱮ᱾ ᱤᱧ ᱢᱟ ᱫᱚᱢᱮᱧ ᱯᱟᱹᱨᱠᱟᱹᱣ ᱜᱮᱭᱟ, ᱨᱮᱞ ᱠᱷᱟᱱ ᱨᱮᱞ ᱚᱵᱚᱨᱳᱫᱷ ᱠᱟᱜ ᱢᱮ, ᱚᱱᱟᱛᱮ ᱜᱤᱛᱤᱡ ᱠᱚᱜ ᱢᱮ ᱥᱤᱧ ᱠᱷᱚᱱ ᱥᱮᱛᱟᱜ ᱠᱷᱚᱱ ᱧᱤᱫᱟᱹ, ᱧᱤᱫᱟᱹ ᱠᱷᱚᱱ ᱟᱨᱦᱚᱸ ᱥᱮᱛᱟᱜ᱾ ᱢᱮᱱᱠᱷᱟᱱ ᱞᱟᱵᱷᱮᱨ ᱞᱟᱵᱷ ᱫᱚ ᱪᱮᱫ? ᱡᱟᱦᱟᱸ ᱵᱟᱵᱚ ᱫᱟᱲᱮᱭᱟᱜ ᱠᱷᱟᱹᱞᱤ ᱰᱤᱢᱟᱱᱰ ᱠᱷᱟᱹᱞᱤ ᱥᱟᱢᱟᱝ ᱠᱟᱛᱮ ᱛᱚ ᱞᱟᱵᱷ ᱵᱟᱹᱱᱩᱜᱼᱟ᱾ ᱱᱚᱝᱠᱟᱱ ᱰᱤᱢᱟᱱᱰ ᱵᱚᱱ ᱥᱟᱢᱟᱝ ᱢᱟ, ᱡᱟᱦᱟᱸ ᱰᱤᱢᱟᱱᱰ ᱫᱚ ᱟᱵᱚ ᱦᱚᱸ ᱟᱵᱚᱣᱟᱜ ᱠᱚᱨᱛᱚᱵᱵᱚ ᱵᱚᱱ ᱠᱚᱨᱟᱣ ᱮᱫᱟ᱾ ᱱᱤᱭᱟᱹ ᱛᱟᱭᱚᱢ ᱢᱮᱱᱟᱜ ᱟᱠᱟᱫᱟ ᱯᱚᱱᱰᱤᱛ ᱨᱚᱜᱷᱩᱱᱟᱛᱷ ᱢᱩᱨᱢᱩ ᱡᱚᱛᱷᱟᱡᱳᱜᱽᱜᱚ ᱥᱚᱢᱢᱟᱱ᱾ ᱠᱟᱹᱴᱤᱡ ᱛᱮᱠᱚ ᱛᱤᱧ ᱞᱟᱹᱭᱟ᱾ গতকাল এক সাংবাদিক আমাকে ফোন করেছিলেন, উনি আমাকে বলেছেন, বাঁকুড়াতে আপনাদের যে প্রোগ্রামটি হচ্ছে, ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾